ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ᱾ ᱜᱚᱢᱠᱮ᱾ ᱡᱷᱤᱡ ᱩᱛᱟᱹᱨ ᱵᱤᱱ᱾ ᱦᱮᱸ? ᱪᱮ ᱡᱷᱤᱡ ᱩᱛᱟᱹᱨ ᱵᱤᱱ, ᱯᱟᱹᱪᱷᱞᱟᱹ ᱥᱮᱫᱟᱜ ᱢᱚᱪᱟ ᱡᱷᱤᱡ ᱵᱤᱱ᱾ ᱪᱚᱞᱚᱧ ᱥᱟᱢᱵᱟᱣ ᱩᱛᱟᱹᱨᱟ, ᱪᱚᱞᱚ᱾ ᱟᱪᱪᱷᱟ, ᱪᱮᱫ ᱤᱧ ᱞᱟᱹᱭᱟ, ᱟᱢ ᱫᱚ ᱱᱚᱣᱟ ᱵᱟᱨᱭᱟ ᱵᱮᱜᱽ ᱥᱤᱠᱩᱭᱟᱨ ᱛᱮᱢ ᱟᱹᱜᱩ ᱠᱮᱫᱟ? ᱦᱮᱸ? ᱥᱤᱠᱩᱭᱟᱨ ᱛᱮᱧ ᱟᱹᱜᱩ ᱠᱮᱫᱟ ᱯᱩᱨᱟᱹ ᱟᱫᱚ᱾ ᱦᱟᱢᱟᱞ ᱜᱮ᱾ ᱦᱟᱢᱟᱞ ᱨᱟᱣᱟᱞ ᱚᱱᱟ ᱫᱚ ᱡᱟᱦᱟᱸ ᱟᱠᱟᱱ ᱜᱮ᱾ ᱵᱟᱲᱟᱭ ᱟᱹᱜᱩ ᱠᱮᱫ ᱚᱱᱟ ᱢᱟᱨᱟᱝ ᱠᱟᱛᱷᱟ ᱥᱮ᱾ ᱱᱚᱜᱼᱚᱭ ᱢᱤᱫᱴᱮᱱ, ᱦᱮᱸ? ᱦᱮᱸ᱾ ᱱᱚᱣᱟ ᱨᱮ ᱞᱩᱜᱽᱲᱤ ᱞᱟᱯᱚ ᱛᱤᱱᱟᱹᱜ ᱜᱟᱱ ᱦᱮᱱᱟᱜᱼᱟ? ᱱᱚᱣᱟ ᱨᱮ ᱠᱟᱜᱚᱡᱽ ᱯᱚᱛᱨᱚ ᱢᱮᱱᱟᱜᱼᱟ᱾ ᱯᱚᱛᱨᱚ ᱵᱟᱨᱭᱟ ᱯᱮᱭᱟ ᱦᱮᱱᱟᱜᱼᱟ᱾ ᱦᱮᱸ᱾ ᱱᱤᱭᱟᱹ ᱢᱟ ᱱᱚᱜᱼᱚᱭ ᱱᱚᱝᱠᱟ ᱥᱟᱵ ᱠᱟᱛᱮ ᱱᱚᱜᱼᱚᱭ ᱱᱚᱝᱠᱟᱢ ᱛᱟᱲᱟᱢ ᱟᱹᱜᱩ ᱠᱮᱫᱟ᱾ ᱛᱚᱵᱮ ᱪᱮᱫ ᱱᱚᱣᱟ ᱫᱚ ᱥᱟᱵ ᱠᱟᱛᱮ ᱦᱚᱸ ᱟᱹᱜᱩ ᱜᱮᱭᱟ ᱦᱩᱱᱟᱹᱝ? ᱤᱭᱟᱹ, ᱥᱟᱵ ᱠᱟᱛᱮ ᱵᱮᱜᱽ ᱫᱚ ᱱᱚᱣᱟ ᱡᱷᱩᱞᱟᱹ ᱠᱚᱫᱚ ᱜᱚᱜ ᱠᱟᱛᱮ ᱱᱚᱝᱠᱟ ᱠᱟᱛᱮ ᱦᱚᱸᱢ ᱦᱮᱡ ᱫᱟᱲᱮᱭᱟᱜ ᱜᱮᱭᱟ᱾ ᱟᱢ ᱫᱚ ᱥᱤᱠᱩᱭᱟᱨ ᱫᱚ ᱢᱟᱨᱟᱝ ᱢᱟᱨᱟᱝ ᱵᱮᱜᱽ ᱟᱨ ᱵᱟᱝ, ᱵᱩᱡᱷᱟᱹᱣ ᱥᱮ? ᱦᱚᱸ᱾ ᱦᱟᱢᱟᱞ ᱧᱚᱜᱟᱜ ᱮᱴᱟᱪᱤ ᱠᱚ ᱛᱟᱦᱮᱸ ᱠᱚᱜ ᱠᱷᱟᱱ ᱚᱱᱟ ᱠᱚᱫᱚ ᱥᱤᱠᱩᱭᱟᱨ ᱛᱮᱢ ᱜᱚᱜ ᱟᱹᱜᱩ ᱠᱮᱭᱟ, ᱵᱟᱠᱷᱟᱡ ᱮᱢ ᱫᱤᱯᱤᱞ ᱟᱹᱜᱩ ᱠᱮᱭᱟ᱾ ᱭᱟ, ᱱᱚᱣᱟ ᱥᱤᱠᱩᱭᱟᱨ ᱛᱮ ᱟᱢ ᱫᱚ ᱚᱱᱟ ᱠᱷᱟᱹᱛᱤᱨ ᱛᱟᱞᱟ ᱜᱷᱚᱱᱴᱟ ᱠᱷᱚᱱᱤᱧ ᱛᱟᱺᱜᱤ ᱠᱟᱜ ᱢᱮᱭᱟ, ᱟᱢᱟᱜ ᱫᱮᱠᱷᱟ ᱜᱮ ᱵᱟᱹᱱᱩᱜ᱾ ᱪᱤᱠᱟᱹᱭᱮᱱᱟᱹᱧ ᱢᱟᱱᱮ, ᱤᱱᱟᱹ ᱦᱤᱞᱳᱜ ᱡᱟᱦᱟᱸ ᱠᱚᱲᱟᱧ ᱯᱷᱳᱱᱟᱫ ᱠᱚᱛᱮ ᱠᱚ ᱤᱫᱤ ᱠᱮᱜᱼᱟ ᱱᱚᱣᱟ ᱢᱟ, ᱥᱤᱠᱩᱭᱟᱨ ᱫᱚ ᱠᱩᱰᱟᱹᱢ ᱨᱮᱠᱚ ᱫᱚᱦᱚ ᱟᱠᱟᱫᱟ᱾ ᱯᱟᱱᱛᱮ ᱯᱟᱱᱛᱮ ᱛᱮ, ᱯᱟᱱᱛᱮ ᱯᱟᱱᱛᱮ ᱛᱮ ᱜᱚᱴᱟ ᱰᱷᱩᱞᱟᱹᱧ ᱯᱟᱱᱛᱮ ᱠᱮᱫ ᱜᱮᱭᱟ᱾ ᱢᱟᱱᱮ ᱟᱞᱮᱭᱟᱜ ᱰᱷᱩᱞᱟᱹ ᱨᱮ ᱱᱟᱦᱟᱜ, ᱦᱳᱭ᱾ ᱚᱱᱟ ᱚᱯᱷᱤᱥ ᱨᱮᱱᱟᱜ ᱰᱷᱩᱞᱟᱹ ᱠᱚᱢᱟ ᱵᱟᱹᱪᱩᱜ ᱛᱟᱵᱚᱱᱟ᱾ ᱟᱞᱮᱭᱟᱜ ᱰᱷᱩᱞᱟᱹ ᱜᱚᱴᱟᱧ ᱯᱟᱱᱛᱮ ᱠᱮᱜᱼᱟ, ᱵᱟᱹᱧ ᱧᱟᱢ ᱞᱮᱜᱼᱟ᱾ ᱟᱫᱚ ᱯᱟᱹᱪᱷᱞᱟᱹ ᱞᱟᱥᱴ ᱤᱧ ᱵᱷᱟᱜᱟᱣ ᱮᱱᱟ᱾ ᱦᱮᱸ᱾ ᱵᱷᱟᱜᱟᱣ ᱮᱱᱟᱹᱧ, ᱟᱢ ᱪᱟᱞᱟᱣ ᱠᱷᱟᱱ ᱪᱟᱞᱟᱜ ᱢᱮ, ᱟᱢᱟᱜ ᱞᱩᱜᱽᱲᱤ ᱞᱟᱯᱚ ᱠᱚ ᱵᱟᱹᱧ ᱟᱹᱜᱩᱭᱟ᱾ ᱠᱩᱰᱟᱹᱢ ᱥᱮᱫ ᱨᱮᱢ ᱧᱟᱢ ᱠᱟᱜᱼᱟ ᱦᱟᱸᱜ ᱯᱟᱞᱮ᱾ ᱞᱟᱥᱴ ᱨᱮ ᱪᱮᱫ ᱤᱧ ᱪᱤᱠᱟᱹ ᱟᱠᱟᱫᱟ? ᱫᱟᱜ ᱡᱚᱝ ᱩᱥᱟᱹᱨ ᱟᱠᱟᱫᱤᱧᱟ᱾ ᱦᱮᱸ᱾ ᱤᱧ ᱢᱮᱱᱟ, ᱦᱟᱯᱮ ᱠᱟᱹᱴᱤᱡ ᱤᱧ ᱫᱟᱜ ᱟᱹᱜᱩ ᱞᱮᱜᱮ, ᱛᱟᱨᱯᱚᱨᱮᱧ ᱜᱤᱛᱤᱡ ᱨᱮᱦᱚᱸᱧ ᱜᱤᱛᱤᱡᱼᱟ᱾ ᱱᱚᱣᱟ ᱠᱚ ᱵᱟᱹᱧ ᱤᱫᱤᱭᱟ᱾ ᱪᱟᱞᱟᱣ ᱠᱟᱹᱱᱟᱹᱧ ᱫᱟᱜ ᱡᱚᱝ, ᱠᱩᱰᱟᱹᱢ ᱥᱮᱫ ᱨᱮ ᱱᱚᱣᱟ ᱠᱚ ᱴᱮᱸᱰᱟᱨ ᱜᱤᱰᱤ ᱟᱠᱟᱫ ᱠᱚᱣᱟ᱾ ᱥᱟᱵ ᱢᱮ, ᱥᱟᱵ ᱢᱮ᱾ ᱢᱟ ᱛᱚᱵᱮ, ᱦᱮᱸ, ᱟᱹᱞᱤᱧ ᱦᱚᱸ ᱚᱯᱷᱤᱥ ᱨᱮ ᱟᱨᱦᱚᱸ ᱟᱹᱰᱤ ᱜᱟᱱ ᱠᱟᱹᱢᱤ ᱠᱚ ᱢᱮᱱᱟᱜᱼᱟ᱾ ᱩᱱᱠᱩ ᱵᱟᱹᱵᱩ ᱠᱚᱣᱟᱜ ᱪᱮᱫ ᱠᱟᱜᱚᱡᱽ ᱠᱚᱪᱚᱝ ᱦᱟᱱᱛᱮ ᱠᱷᱚᱱ ᱱᱟᱛᱮ, ᱱᱟᱛᱮ ᱠᱷᱚᱱ ᱦᱟᱱᱛᱮ, ᱦᱟᱸᱰᱮᱱᱟᱜ ᱱᱟᱝᱠᱟ, ᱦᱟᱸᱰᱮᱱᱟᱜ ᱱᱟᱝᱠᱟ, ᱵᱮᱰᱮ ᱜᱟᱱ ᱠᱟᱹᱢᱤ ᱢᱮᱱᱟᱜ ᱟᱠᱟᱫᱼᱟ᱾ ᱢᱟᱱᱮ ᱪᱤᱱᱛᱟᱹᱧ ᱵᱩᱡᱷᱟᱹᱣᱮᱫᱼᱟ, ᱱᱚᱣᱟ ᱠᱚ ᱠᱟᱹᱢᱤ ᱢᱤᱢᱤᱫ ᱫᱮᱠᱷᱟᱧ ᱵᱟᱹᱜᱤ ᱞᱮᱯᱲᱟᱦᱟᱜᱼᱟ᱾ ᱪᱚᱞᱚ, ᱪᱚᱞᱚ, ᱫᱮᱡᱚᱜ ᱵᱮᱱ, ᱪᱚᱞᱚ, ᱦᱟᱯᱮ, ᱪᱚᱞᱚ᱾ ᱦᱟᱯᱮ᱾ ᱫᱮᱡ ᱦᱩᱭᱩᱜ ᱜᱮᱭᱟ᱾ ᱢᱤᱫᱴᱮᱱ ᱦᱚᱲᱤᱧ ᱛᱟᱺᱜᱤ ᱧᱚᱜᱮ ᱠᱟᱱᱟ, ᱛᱤᱱᱨᱮ ᱦᱤᱡᱩᱜ ᱟᱭ᱾ ᱚᱠᱚᱭ ᱟᱨᱦᱚᱸ ᱵᱮᱱ ᱤᱫᱤ ᱛᱚᱨᱟᱭ ᱛᱮ? ᱛᱟ ᱚᱠᱚᱭ ᱵᱮᱱ ᱤᱫᱤ ᱛᱚᱨᱟᱭᱟ? ᱵᱟᱠᱷᱟᱱ ᱤᱧ ᱪᱟᱞᱟᱣ ᱠᱟᱛᱮᱧ ᱦᱚᱦᱚ ᱟᱹᱜᱩᱭᱟ᱾ ᱟᱢ ᱵᱟᱲᱟᱭ ᱜᱮᱭᱟᱢ, ᱞᱩᱥᱠᱤ ᱥᱟᱞᱟᱜ ᱠᱟᱹᱴᱤᱡ ᱧᱮᱯᱮᱞ ᱠᱟᱛᱮ ᱤᱧ ᱥᱮᱱᱚᱜᱼᱟ ᱦᱩᱱᱟᱹᱝ᱾ ᱞᱩᱥᱠᱤ ᱥᱟᱞᱟᱜ ᱟᱢ ᱧᱮᱯᱮᱞ ᱠᱟᱛᱮᱢ ᱥᱮᱱᱚᱜᱼᱟ? ᱦᱳᱭ᱾ ᱮ, ᱢᱤᱫᱴᱟᱝ ᱠᱟᱹᱢᱤ ᱢᱮ ᱫᱩ, ᱫᱩ ᱵᱟᱠᱷᱟᱡ ᱥᱮᱱᱚᱜ ᱢᱮ, ᱵᱟᱭ ᱥᱮᱴᱮᱨᱚᱜᱼᱟ ᱪᱮᱫ ᱪᱚᱝ᱾ ᱟᱢ ᱥᱮᱱᱚᱜ ᱛᱮ ᱠᱷᱟᱹᱞᱤ ᱱᱤᱱᱟᱹᱜ ᱞᱟᱹᱭᱟᱭ ᱢᱮ, ᱦᱮᱸ? ᱦᱚᱸ᱾ ᱟᱞᱮᱭᱤᱡ ᱡᱚ ᱵᱟᱹᱵᱩ᱾ ᱵᱟᱹᱵᱩ? ᱦᱮᱸ᱾ ᱩᱱᱤ ᱞᱟᱹᱭ ᱠᱮᱫ ᱢᱮᱭᱟ᱾ ᱞᱟᱹᱭ ᱠᱮᱫ ᱢᱮᱭᱟᱭ? ᱵᱟᱝᱟ, ᱚᱱᱠᱟ ᱫᱚ ᱵᱟᱝ ᱜᱮ᱾ ᱛᱚᱵᱮ? ᱮᱴᱟᱜ ᱞᱮᱠᱟ ᱡᱟᱦᱟᱱᱟᱜ ᱵᱤᱱ ᱢᱤᱛᱟᱹᱧ ᱠᱟᱱᱟ, ᱢᱤᱛᱟᱹᱧ ᱵᱤᱱ, ᱮᱱᱠᱷᱟᱱᱤᱧ ᱞᱟᱹᱭᱟ᱾ ᱢᱮᱱᱠᱷᱟᱱ ᱚᱱᱮ ᱞᱟᱹᱭ ᱠᱟᱛᱷᱟ ᱟᱨ ᱞᱟᱹᱭᱤᱠ, ᱦᱮᱸ, ᱞᱟᱹᱭᱤᱠ ᱠᱟᱛᱷᱟ᱾ Like, like. Like ᱠᱟᱛᱷᱟ ᱫᱚ ᱱᱟᱦᱟᱜ ᱩᱱᱤ ᱚᱠᱟ ᱥᱮᱱ ᱞᱟᱴᱟ ᱥᱮᱱ ᱟᱨᱦᱚᱸᱭ ᱫᱟᱹᱲᱟ᱾ ᱟᱨᱦᱚᱸᱭ ᱵᱩᱡᱷᱟᱹᱣᱟᱭ ᱦᱟᱸᱜ, ᱟᱨᱦᱚᱸ ᱠᱚ ᱞᱟᱹᱭᱟᱹᱧ ᱠᱟᱱᱟ᱾ ᱞᱟᱹᱭᱟᱹᱧ ᱠᱟᱱᱟ, ᱩᱱᱤ ᱞᱟᱴᱟ ᱥᱮᱱᱮ ᱫᱟᱹᱲᱟ ᱱᱟᱦᱟᱜ᱾ ᱟᱢ ᱥᱮᱱᱚᱜ ᱛᱮᱫᱚ ᱦᱚᱦᱚ ᱟᱹᱜᱩᱭ ᱛᱟᱞᱟᱝ ᱦᱳᱭ, ᱴᱷᱤᱠ, ᱚᱱᱟ ᱠᱟᱛᱷᱟ ᱜᱮ᱾ ᱵᱟᱹᱵᱩᱭ ᱞᱟᱹᱭ ᱠᱮᱜᱼᱟ, ᱫᱮᱞᱟ ᱵᱟᱨ ᱯᱚᱫ ᱠᱟᱛᱷᱟ ᱟᱨ ᱩᱱᱤ ᱵᱤᱫᱟᱹᱭᱚᱜ ᱠᱟᱱᱟᱭ ᱱᱟᱦᱟᱜ᱾ ᱦᱟᱯᱮᱧ ᱪᱟᱞᱟᱜ ᱠᱟᱱᱟ᱾ ᱞᱩᱥᱠᱤ, ᱟᱹᱰᱤ ᱢᱟᱨᱟᱝ ᱯᱤᱨᱟ ᱵᱮᱞᱟᱢ ᱧᱚᱜ ᱟᱠᱟᱱᱟ, ᱵᱩᱡᱷᱟᱹᱣ ᱥᱮ᱾ ᱪᱮᱫ ᱠᱟᱛᱷᱟ? ᱠᱟᱛᱷᱟ ᱢᱟᱱᱮ ᱫᱚ ᱩᱱᱤ ᱡᱚ ᱦᱟᱹᱱᱤ ᱵᱟᱡᱟᱨ ᱥᱮᱫ ᱨᱤᱡ ᱵᱟᱹᱵᱩ ᱵᱟᱭ ᱦᱮᱡ ᱟᱠᱟᱱᱟ᱾ ᱦᱳᱭ᱾ ᱩᱱᱤ ᱛᱮᱦᱮᱧᱮ ᱵᱤᱫᱟᱹᱭᱚᱜ ᱠᱟᱱᱟ, ᱟᱫᱚ ᱥᱮᱛᱟᱜ ᱥᱮᱛᱟᱜ ᱜᱮ᱾ ᱛᱮᱦᱮᱧᱮ ᱪᱟᱞᱟᱜ ᱠᱟᱱᱟ? ᱪᱟᱞᱟᱜ ᱠᱟᱱᱟ ᱢᱟᱱᱮ ᱩᱱᱤ ᱪᱷᱟᱴᱠᱟ ᱫᱷᱟᱹᱵᱤᱡ ᱮ ᱚᱰᱚᱠ ᱟᱠᱟᱫᱮᱭᱟ᱾ ᱟᱡᱟᱜ ᱡᱟᱦᱟᱸ ᱛᱤᱱᱟᱹᱜ ᱞᱚᱜᱮᱡᱽ ᱯᱷᱚᱜᱮᱡᱽ, ᱟᱡᱟᱜ ᱞᱩᱜᱽᱲᱤ ᱞᱟᱯᱚ ᱡᱚᱛᱚᱣᱟᱜ ᱜᱚᱜ ᱚᱰᱚᱠ ᱠᱟᱛᱮᱱ ᱯᱟᱹᱪᱷᱞᱟᱹ ᱥᱮᱫᱟᱜ ᱢᱚᱪᱟᱨᱤᱧ ᱥᱟᱢᱟᱣ ᱦᱚᱴᱚ ᱟᱫᱮᱭᱟ᱾ ᱢᱮᱱᱠᱷᱟᱱ ᱩᱱᱤ ᱵᱟᱭ ᱞᱟᱲᱟᱜ ᱠᱟᱱᱟ᱾ ᱪᱮᱫᱟᱜ? ᱪᱮᱫᱟᱜ ᱥᱮ ᱩᱱᱤ ᱫᱚ ᱟᱢ ᱥᱟᱞᱟᱜ ᱠᱟᱹᱴᱤᱡ ᱵᱟᱨ ᱯᱚᱫᱮ ᱨᱚᱯᱚᱲ ᱛᱟᱨᱟ ᱧᱚᱜᱟ, ᱤᱱᱟᱹ ᱯᱚᱨᱮ ᱟᱡ ᱫᱚᱭ ᱪᱟᱞᱟᱜᱼᱟ᱾ ᱠᱟᱛᱷᱟᱭ ᱜᱚᱴᱟ ᱟᱠᱟᱫ, ᱟᱫᱚᱢ ᱪᱤᱠᱟᱹᱭᱟ? ᱚᱱᱟᱛᱮ ᱢᱤᱛᱟᱹᱧ ᱠᱟᱱᱟ, ᱫᱩ ᱠᱟᱹᱴᱤᱡ ᱦᱚᱦᱚ ᱟᱹᱜᱩᱭᱮᱢ᱾ ᱟᱨ ᱥᱤᱵᱤᱞ ᱥᱚᱲᱚᱢ ᱡᱚᱡᱚ ᱢᱮᱥᱟ ᱠᱟᱥᱟ ᱦᱮᱲᱮᱢ ᱫᱷᱟᱨᱟ ᱠᱟᱹᱴᱤᱡ ᱨᱚᱯᱚᱲ ᱛᱟᱨᱟ, ᱟᱫᱚ ᱤᱱᱟᱹ ᱯᱚᱨᱮᱧ ᱪᱟᱞᱟᱜᱼᱟ, ᱢᱮᱱᱮᱜᱼᱟᱭ᱾ ᱟᱞᱚᱢ ᱢᱟᱱᱟᱭᱟ, ᱫᱮᱞᱟ ᱠᱟᱹᱴᱤᱡ ᱪᱟᱞᱟᱣ ᱧᱚᱜᱚᱜ ᱢᱮ, ᱫᱮᱞᱟ᱾ ᱟᱪᱪᱷᱟ, ᱴᱷᱤᱠ ᱜᱮᱭᱟ᱾ ᱦᱳᱭ, ᱫᱮᱞᱟ ᱦᱮᱡ ᱩᱛᱟᱹᱨᱚᱜ ᱢᱮ᱾ ᱜᱚᱝᱠᱮ, ᱜᱚᱝᱠᱮ, ᱟᱹᱜᱩ ᱠᱮᱫᱮᱭᱟᱹᱧ᱾ ᱦᱮᱸ? ᱞᱩᱥᱠᱤᱧ ᱟᱹᱜᱩ ᱠᱮᱫᱮᱭᱟ᱾ ᱞᱩᱥᱠᱤᱢ ᱟᱹᱜᱩ ᱠᱮᱫᱮᱭᱟ? ᱦᱮᱸ? ᱢᱟ, ᱪᱮᱫ ᱨᱚᱯᱚᱲ ᱠᱟᱛᱷᱟ, ᱯᱩᱨᱟᱹ ᱨᱚᱯᱚᱲ ᱵᱤᱱ, ᱵᱩᱡᱷᱟᱹᱣ ᱥᱮ᱾ ᱞᱩᱥᱠᱤ, ᱞᱩᱥᱠᱤ᱾ ᱦᱟᱱᱛᱮ, ᱦᱟᱱᱛᱮ, ᱥᱤᱞᱯᱤᱧ ᱦᱟᱱᱟ ᱯᱟᱥᱴᱟ ᱪᱟᱞᱟᱜ ᱢᱮ᱾ ᱱᱚᱛᱮ ᱠᱷᱚᱡ ᱧᱮᱞᱚᱜ ᱠᱟᱱᱟᱭ ᱞᱩᱥᱠᱤ, ᱱᱚᱜᱼᱚᱭ, ᱱᱚᱜᱼᱚᱭ᱾ ᱧᱮᱞᱚᱜ ᱠᱟᱱᱟᱭ ᱥᱮ? ᱥᱤᱞᱯᱤᱧ ᱱᱚᱣᱟ ᱯᱟᱥᱴᱟ᱾ ᱧᱮᱞᱚᱜ ᱟᱭ ᱥᱮ ᱟᱫᱚ? ᱟᱢ ᱦᱚᱸᱢ ᱧᱮᱞᱚᱜ ᱠᱟᱱᱟ᱾ ᱧᱮᱞᱚᱜ ᱟᱭ᱾ ᱥᱤᱞᱯᱤᱧ ᱱᱚᱣᱟ ᱤᱧ ᱢᱟᱧ ᱧᱮᱞᱚᱜᱼᱟ ᱟᱫᱚ᱾ ᱥᱤᱞᱯᱤᱧ ᱱᱚᱣᱟ ᱯᱟᱥᱴᱟ ᱠᱷᱚᱱ ᱦᱚᱸ ᱧᱮᱞᱚᱜ ᱠᱟᱱᱟ᱾ ᱟᱫᱚ ᱞᱩᱥᱠᱤ, ᱟᱫᱚ ᱠᱟᱛᱷᱟ ᱫᱚ ᱪᱮᱫ ᱦᱚᱸ ᱵᱟᱝᱟ, ᱛᱮᱦᱮᱧᱤᱧ ᱥᱮᱱᱚᱜ ᱠᱟᱱᱟ ᱚᱲᱟᱜ ᱛᱮ, ᱵᱩᱡᱷᱟᱹᱣ᱾ ᱟᱫᱚ ᱛᱮᱦᱮᱧᱤᱧ ᱥᱮᱱᱚᱜ ᱠᱟᱱᱟ, ᱤᱧ ᱥᱮᱱᱚᱜ ᱚᱠᱛᱚ ᱨᱮ ᱟᱢ ᱵᱟᱢ ᱦᱮᱡ ᱞᱮᱱᱟ, ᱠᱷᱩᱵ ᱟᱹᱲᱤᱥᱤᱧ ᱵᱩᱡᱷᱟᱹᱣ ᱠᱮᱜᱼᱟ, ᱠᱷᱩᱵ ᱟᱹᱲᱤᱥ᱾ ᱟᱫᱚ ᱛᱤᱥ ᱵᱟᱵᱮᱱ ᱦᱤᱡᱩᱜ ᱛᱮ? ᱟᱫᱚᱧ ᱦᱤᱡᱩᱜᱼᱟ ᱵᱟᱹᱧ ᱦᱤᱡᱩᱜᱼᱟ, ᱚᱱᱟ ᱢᱟ ᱛᱟᱭᱚᱢ ᱠᱟᱛᱷᱟ᱾ ᱤᱧ ᱢᱤᱫᱴᱟᱝ ᱤᱧ ᱵᱤᱫᱟᱹᱭᱚᱜ ᱠᱟᱱᱟ, ᱢᱤᱫᱴᱟᱝ ᱟᱢ ᱢᱤᱫᱴᱮᱱ ᱵᱟᱢ ᱦᱤᱡᱩᱜᱼᱟ ᱧᱮᱯᱮᱞ, ᱦᱮᱸ? ᱠᱟᱹᱴᱤᱡ ᱧᱮᱯᱮᱞᱚᱜ᱾ ᱤᱧ ᱫᱚ ᱵᱟᱹᱧ ᱵᱟᱲᱟᱭ ᱛᱟᱦᱮᱱ ᱫᱚ᱾ ᱵᱟᱢ ᱵᱟᱲᱟᱭᱟ? ᱠᱷᱩᱵ ᱟᱹᱲᱤᱥᱤᱧ ᱵᱩᱡᱷᱟᱹᱣ ᱠᱮᱜᱼᱟ᱾ ᱟᱢ ᱜᱮ ᱞᱟᱹᱭ ᱢᱮᱥᱮ, ᱯᱟᱞᱣᱟ ᱩᱛᱩ ᱠᱟᱛᱮᱧ ᱪᱚᱨᱚᱠᱮᱢ ᱤᱢᱟᱹᱧ ᱛᱟᱦᱮᱸᱫ, ᱚᱱᱟ ᱠᱟᱛᱷᱟ ᱠᱚᱧ ᱩᱭᱦᱟᱹᱨᱮᱜᱼᱟ᱾ ᱟᱨᱦᱚᱸ ᱤᱧ ᱧᱮᱞ ᱯᱤᱪᱷᱤ ᱢᱩᱞᱩᱡ ᱢᱮᱥᱟᱢ ᱞᱟᱸᱫᱟᱭ ᱛᱟᱦᱮᱸᱫᱼᱟ, ᱚᱱᱟ ᱠᱟᱛᱷᱟ ᱠᱚ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱦᱳᱭ ᱜᱮ ᱡᱮ, ᱢᱮᱱᱠᱷᱟᱱ ᱤᱧ ᱫᱚ ᱵᱟᱹᱧ ᱵᱟᱲᱟᱭᱟ ᱟᱢ ᱛᱮᱦᱮᱧᱮᱢ ᱪᱟᱞᱟᱜ ᱠᱟᱱᱟ᱾ ᱵᱟᱢ ᱵᱟᱲᱟᱭ ᱤᱧ ᱡᱮ ᱛᱤᱱᱟᱹᱜ ᱫᱩᱠᱤᱧ ᱵᱩᱡᱷᱟᱹᱣ ᱠᱮᱜᱼᱟ ᱵᱟᱢ ᱦᱮᱡ ᱞᱮᱱᱛᱮ᱾ ᱢᱩᱪᱟᱹᱫ ᱨᱮ ᱱᱩᱭ ᱴᱷᱮᱱ ᱛᱮᱜᱮᱧ ᱢᱮᱛᱟᱭ ᱠᱟᱱᱟ, "ᱫᱩ, ᱞᱩᱥᱠᱤ ᱦᱚᱦᱚ ᱟᱹᱜᱩᱭ ᱢᱮ, ᱞᱩᱥᱠᱤ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ᱾" ᱴᱷᱮᱱᱴᱮ, ᱦᱮᱸ᱾ ᱛᱷᱤᱨᱚᱜ ᱢᱮ, ᱛᱷᱤᱨᱚᱜ ᱢᱮ᱾ ᱟᱨ ᱠᱟᱹᱴᱤᱡ, ᱟᱨ ᱠᱟᱹᱴᱤᱡ ᱨᱟᱜ ᱦᱚᱪᱚᱭ ᱢᱮ᱾ ᱪᱮᱫ ᱪᱤᱠᱟᱹ ᱠᱟᱱᱟ? ᱦᱮᱸ? ᱪᱮᱫ ᱪᱤᱠᱟᱹ ᱠᱟᱱᱟ? ᱪᱮᱫ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱪᱤᱠᱟᱹᱭᱮᱱᱟ ᱵᱟᱢ ᱵᱩᱡᱷᱟᱹᱣ ᱫᱟᱲᱮᱭᱟᱜ ᱠᱟᱱᱟ? ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱡᱟᱶᱟᱭ ᱫᱟᱹᱭᱱᱟᱭ ᱫᱟᱨᱟᱭ ᱠᱟᱱ 12 ᱵᱩᱨᱩ ᱯᱟᱨᱚᱢ ᱠᱷᱚᱱ᱾ ᱨᱟᱹᱥᱤ ᱟᱹᱛᱩ ᱨᱮ ᱠᱩᱲᱤ ᱢᱮᱱᱟᱜ ᱠᱚ, ᱛᱩᱢᱫᱟᱜ ᱴᱟᱢᱟᱠ ᱚᱲᱮᱡ ᱮᱱ᱾ ᱱᱚᱣᱟ ᱠᱚ ᱠᱟᱛᱮᱧ ᱪᱤᱱᱛᱟᱹᱭᱮᱫ ᱠᱷᱟᱱ ᱤᱧ ᱢᱟᱭᱟ ᱢᱮᱫ ᱫᱟᱜ ᱠᱚ ᱵᱟᱱ ᱜᱟᱰᱟ ᱫᱟᱜ ᱞᱮᱠᱟ ᱦᱤᱲ ᱦᱤᱲ ᱢᱮᱫ ᱫᱟᱜ ᱡᱚᱨᱚᱜ ᱠᱟᱱ ᱛᱤᱧᱟ᱾ ᱦᱟᱯᱮ, ᱦᱟᱯᱮ, ᱢᱤᱫᱴᱮᱱ ᱠᱟᱛᱷᱟ ᱵᱟᱹᱧ ᱵᱩᱡᱷᱟᱹᱣ ᱞᱮᱫᱟ᱾ ᱦᱟᱯᱮ ᱟᱸᱡᱚᱢ ᱢᱮ᱾ ᱚᱠᱚᱭ ᱠᱩᱲᱤ ᱟᱢ ᱫᱷᱳᱠᱟᱭ ᱮᱢᱟᱜ ᱢᱮᱭᱟ? ᱵᱟᱝ ᱜᱮ᱾ ᱦᱮᱸ? ᱵᱟᱝ ᱜᱮ᱾ ᱟᱢᱟᱜ ᱫᱩᱞᱟᱹᱲ ᱠᱟᱛᱷᱟᱢ ᱩᱭᱦᱟᱹᱨ ᱠᱮᱫᱟ? ᱵᱟᱝ ᱜᱮ᱾ ᱛᱚᱵᱮ ᱫᱚ ᱪᱮᱫ ᱠᱷᱟᱹᱛᱤᱨᱮᱢ ᱨᱟᱜᱮᱜᱼᱟ? ᱭᱟ, ᱚᱱᱮ ᱫᱚ ᱟᱹᱵᱤᱱᱟᱜ ᱫᱩᱞᱟᱹᱲ ᱥᱟᱹᱜᱟᱹᱭ, ᱯᱟᱞᱣᱟ ᱮᱯᱮᱢ ᱠᱟᱛᱷᱟ, ᱟᱢᱲᱟ ᱡᱚᱢ ᱠᱟᱛᱷᱟ, ᱡᱚᱡᱚ ᱡᱚᱢ ᱠᱟᱛᱷᱟ, ᱢᱟᱱᱮ ᱵᱩᱨᱩ ᱫᱤᱥᱚᱢ ᱨᱮ ᱡᱟᱦᱟᱸ ᱡᱤᱱᱤᱥ ᱠᱚ ᱧᱟᱢᱚᱜ, ᱚᱱᱟ ᱠᱚ ᱡᱟᱦᱟᱸ ᱡᱟᱦᱟᱸᱭ ᱮᱢᱟᱫ ᱢᱮᱭᱟ, ᱚᱱᱟ ᱡᱚᱢ ᱛᱮ ᱫᱩᱞᱟᱹᱲ ᱛᱚᱯᱚᱞ ᱞᱮᱱᱟ᱾ ᱱᱤᱛᱚᱜ ᱮᱢ ᱵᱟᱹᱜᱤᱭᱟᱭ ᱠᱟᱱᱟ, ᱢᱟᱥᱮ ᱚᱠᱟ ᱞᱮᱠᱟ ᱵᱩᱡᱷᱟᱹᱣᱟ? ᱱᱚᱣᱟ ᱠᱚᱧ ᱩᱭᱦᱟᱹᱨᱮᱫ ᱠᱷᱟᱱ ᱤᱧᱟᱹᱜ ᱦᱚᱲᱢᱚ ᱥᱟᱱᱟᱢ ᱥᱤᱨ ᱥᱤᱨᱟᱹ ᱛᱮ ᱨᱟᱜ ᱜᱮᱛᱤᱧ ᱚᱰᱚᱠᱚᱜ ᱠᱟᱱᱟ᱾ ᱦᱤᱨᱳ, ᱤᱧ ᱵᱩᱡᱷᱟᱹᱣ ᱠᱮᱜᱼᱟ, ᱟᱢᱟᱜ ᱠᱟᱛᱷᱟᱧ ᱵᱩᱡᱷᱟᱹᱣ ᱠᱮᱜᱼᱟ᱾ ᱢᱮᱱᱫᱚ ᱟᱹᱞᱤᱧᱟᱜ ᱠᱟᱛᱷᱟ ᱟᱸᱡᱚᱢ ᱛᱮ ᱟᱢ ᱫᱚ ᱯᱩᱨᱟᱹᱢ ᱦᱟᱱᱟ ᱯᱩᱨᱤᱢ ᱥᱮᱴᱮᱨ ᱩᱛᱟᱹᱨ ᱮᱱᱟ᱾ ᱥᱮᱴᱮᱨ ᱢᱟᱱᱮ ᱫᱚ ᱥᱚᱨᱚᱜᱽᱯᱩᱨᱤ ᱨᱮ ᱡᱚᱛᱚ ᱤᱯᱤᱞ ᱮᱸᱜᱮᱞ ᱡᱚᱛᱚᱧ ᱧᱮᱞ ᱧᱟᱢᱮᱫ ᱠᱚᱣᱟ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱚᱦᱚ, ᱟᱢ ᱜᱮᱢ ᱫᱩᱠ ᱪᱟᱵᱟᱭᱮᱱᱟ᱾ ᱵᱩᱡᱷᱟᱹᱣ ᱠᱮᱜᱼᱟᱢ ᱞᱩᱪᱠᱤ, ᱧᱮᱞ ᱢᱮ, ᱟᱞᱟᱝᱟᱜ ᱫᱩᱞᱟᱹᱲ ᱥᱟᱹᱜᱟᱹᱭ ᱠᱷᱟᱹᱛᱤᱨ ᱱᱩᱭᱮ ᱫᱩᱠ ᱪᱟᱵᱟᱭᱮᱱᱟᱭ᱾ ᱚᱱᱮ ᱯᱟᱞᱣᱟ ᱮᱢ ᱠᱟᱛᱷᱟ ᱠᱚ ᱚᱠᱟ ᱡᱮ ᱦᱟᱸᱜ ᱞᱟᱝ ᱨᱚᱯᱚᱲᱮᱱᱟ, ᱡᱮ ᱤᱧ ᱥᱮᱱᱚᱜ ᱚᱠᱛᱚ ᱨᱮ ᱵᱟᱢ ᱦᱮᱡ ᱞᱮᱱᱟ, ᱚᱱᱮ ᱡᱮ ᱫᱩᱠ ᱠᱟᱛᱷᱟ, ᱚᱱᱟ ᱟᱸᱡᱚᱢ ᱛᱮ ᱱᱩᱭᱮ ᱫᱩᱠᱩᱜ ᱠᱟᱱᱟ᱾ ᱛᱚᱵᱮ ᱵᱩᱡᱷᱟᱹᱣ ᱫᱟᱲᱮᱭᱟᱜ ᱠᱟᱱᱟᱢ, ᱢᱟᱱᱮ ᱤᱧᱟᱹᱜ ᱯᱷᱤᱞᱤᱝᱥ ᱱᱩᱭᱮ ᱵᱩᱡᱷᱟᱹᱣ ᱫᱟᱲᱮᱭᱟᱜ ᱠᱟᱱᱟ᱾ ᱟᱢᱮᱢ ᱵᱩᱡᱷᱟᱹᱣᱮᱫᱼᱟ ᱥᱮ ᱵᱟᱝᱟ ᱤᱧ ᱵᱟᱹᱧ ᱴᱷᱤᱠᱟᱹᱭᱮᱫᱼᱟ, ᱢᱟᱥᱮ ᱞᱟᱹᱭ ᱜᱚᱫ ᱢᱮ, ᱪᱮᱫ ᱮᱢ ᱞᱟᱹᱭᱮᱫᱼᱟ? ᱤᱧ ᱫᱚ ᱦᱟᱸᱜ ᱱᱤᱭᱟᱹ ᱫᱷᱟᱣ ᱤᱧ ᱪᱟᱞᱟᱜ ᱠᱷᱟᱱ ᱟᱞᱮ ᱚᱲᱟᱜ ᱨᱤᱧ ᱞᱟᱹᱭ ᱟᱠᱚᱣᱟ, ᱦᱮᱸ, ᱞᱩᱥᱠᱤ ᱧᱩᱛᱩᱢᱟᱱ ᱠᱩᱲᱤᱧ ᱫᱩᱞᱟᱹᱲ ᱠᱟᱫᱮᱭᱟ, ᱦᱟᱱᱮ ᱡᱟᱦᱟᱸ ᱨᱮ ᱤᱧᱤᱧ ᱪᱟᱹᱠᱨᱤ ᱠᱮᱜᱼᱟ, ᱚᱱᱟ ᱟᱹᱛᱩ ᱨᱮ ᱦᱮᱱᱟᱭᱟ᱾ ᱟᱨ ᱤᱱᱟᱹ ᱠᱷᱟᱱ ᱫᱚ ᱵᱟᱹᱦᱩ ᱧᱮᱞ ᱠᱚᱧ ᱵᱷᱮᱡᱟ ᱠᱚᱣᱟ᱾ ᱪᱮᱫ ᱮᱢ ᱞᱟᱹᱭᱮᱜᱼᱟ? ᱢᱚᱱᱮ ᱦᱮᱱᱟᱜ ᱛᱟᱢᱟ ᱥᱮ ᱵᱟᱝ? ᱠᱟᱹᱴᱤᱡ ᱯᱷᱟᱭᱱᱟᱞ ᱠᱟᱛᱷᱟ ᱞᱟᱹᱭᱟᱹᱧ ᱢᱮ᱾ ᱪᱮᱫ ᱤᱧ ᱞᱟᱹᱭᱟ? ᱪᱮᱫ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱪᱮᱫ ᱦᱚᱸ ᱵᱟᱢ ᱵᱷᱟᱹᱵᱤ ᱫᱟᱲᱮᱭᱟᱜ ᱠᱟᱱᱟ? ᱯᱟᱹᱛᱭᱟᱹᱣ ᱫᱚᱦᱚᱭ ᱢᱮ, ᱢᱟᱱᱮ I like you. ᱢᱮᱱ ᱫᱚ ᱵᱮᱥ ᱴᱷᱤᱠᱤᱧ ᱠᱞᱤᱭᱟᱨᱮᱫ ᱢᱮᱭᱟ, ᱤᱧ ᱫᱩᱧ ᱞᱟᱹᱭ ᱠᱟᱢᱟ᱾ ᱳ, ᱤᱱ ᱦᱤᱞᱳᱜᱟᱜ ᱞᱟᱹᱭ ᱫᱚ ᱵᱟᱝᱟ, ᱚᱱᱮ ᱡᱮ ᱟᱢᱮᱢ ᱞᱟᱹᱭᱮᱜᱼᱟ ᱟᱯᱮ ᱚᱲᱟᱜ ᱨᱮ ᱞᱟᱹᱭᱟᱹᱧ, ᱚᱱᱟ ᱞᱟᱹᱭ ᱫᱚ ᱵᱟᱝ, ᱚᱱᱟ ᱞᱟᱹᱭ ᱫᱚ ᱵᱟᱝ᱾ ᱚᱱᱟ ᱞᱟᱹᱭ ᱫᱚ ᱵᱟᱝ᱾ I like you ᱢᱮᱱ ᱫᱚ ᱤᱧᱤᱧ ᱞᱟᱹᱭ ᱠᱟᱢᱟ, ᱢᱮᱱ ᱫᱚ ᱦᱟᱸᱜ, ᱢᱟᱱᱮᱧ ᱠᱩᱥᱤᱭᱟᱢᱟ, ᱚᱱᱟ ᱫᱚ ᱠᱩᱥᱤ, ᱤᱝᱞᱤᱥ ᱛᱤᱧ ᱞᱟᱹᱭᱟᱢ ᱠᱟᱱᱟ᱾ ᱚ ᱦᱚᱸ᱾ ᱟᱨ ᱱᱩᱠᱩ ᱢᱟ ᱵᱟᱹᱵᱩ ᱵᱷᱟᱭᱟ ᱦᱚᱲ ᱥᱮ, ᱱᱩᱠᱩ ᱡᱚᱛᱚ ᱤᱝᱞᱤᱥ ᱛᱮ, ᱤᱝᱞᱤᱥ ᱥᱮ ᱥᱟᱱᱰᱤᱞᱤᱥ ᱠᱚ ᱪᱮᱫ ᱠᱚ᱾ ᱟᱫᱚ ᱞᱟᱹᱭ ᱜᱚᱫ ᱢᱮ, ᱱᱚᱣᱟ ᱢᱩᱪᱟᱹᱫ ᱟᱲᱟᱝ ᱟᱸᱡᱚᱢ ᱥᱟᱱᱟᱧ ᱠᱟᱱᱟ, ᱤᱱᱟᱹ ᱛᱟᱭᱚᱢ ᱜᱟᱹᱰᱤᱧ ᱞᱟᱲᱟᱣᱟ᱾ ᱢᱟᱥᱮ ᱞᱟᱹᱭ ᱢᱮ᱾ ᱪᱮᱫ ᱤᱧ ᱞᱟᱹᱭᱟ? ᱤᱧ ᱢᱟ ᱨᱮᱸᱜᱮᱡ ᱦᱚᱯᱚᱱ ᱮᱨᱟ, ᱵᱟᱝ ᱤᱧ ᱟᱥᱟᱜᱼᱟ ᱪᱟᱹᱠᱨᱤ ᱠᱚᱲᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ ᱴᱟᱠᱨᱤ ᱴᱟᱠᱨᱤ᱾ ᱪᱟᱞᱟᱣ ᱮᱱᱟᱭᱟ᱾ ᱰᱟᱱ᱾